ᱜᱮ, ᱢᱟᱱᱮ ᱚᱵᱤᱱᱟᱥ ᱢᱟᱨᱰᱤ, ᱡᱚᱛᱚ ᱦᱚᱲ ᱯᱮ ᱰᱤᱡᱮ ᱚᱵᱤᱱᱟᱥ ᱧᱩᱛᱩᱢ ᱛᱮᱯᱮ ᱵᱟᱲᱟᱭᱟ᱾ ᱟᱨ ᱤᱧ ᱫᱚ ᱢᱤᱭᱩᱡᱤᱠ ᱠᱚᱧ ᱵᱮᱱᱟᱣ ᱵᱟᱲᱟᱭᱟ᱾ ᱟᱵᱚᱣᱟᱜ ᱱᱚᱜᱼᱚᱭ ᱥᱮᱨᱮᱧ ᱠᱚ, ᱡᱮᱢᱚᱱ ᱯᱮ ᱟᱸᱡᱚᱢ ᱠᱟᱜᱼᱟ, ᱯᱩᱥᱯᱟ ᱨᱟᱡᱽ, ᱛᱟᱨᱯᱚᱨ ᱱᱚᱛᱮ ᱵᱟᱫᱟᱢ ᱵᱟᱫᱟᱢ, ᱟᱨᱦᱚᱸ ᱱᱚᱛᱮ ᱴᱩᱭᱞᱟᱹ ᱥᱟᱹᱫᱷᱩ ᱵᱟᱵᱟ ᱥᱮᱨᱮᱧ, ᱟᱨᱦᱚᱸ ᱟᱭᱢᱟ ᱰᱷᱮᱨ ᱢᱮᱱᱟᱜᱼᱟ, ᱵᱷᱚᱸᱰᱟ ᱠᱟᱭᱨᱟ ᱠᱚ, ᱱᱤᱭᱟᱹ ᱠᱚᱫᱚ ᱤᱧ ᱜᱤᱧ ᱵᱮᱱᱟᱣ ᱠᱟᱜᱼᱟ᱾ ᱱᱚᱜᱼᱚᱭ ᱥᱴᱩᱰᱤᱭᱳ ᱛᱤᱧ, ᱡᱚᱛᱚ ᱦᱚᱲ ᱯᱮ ᱵᱟᱲᱟᱭ ᱜᱮᱭᱟ ᱯᱮ᱾ ᱛᱚ ᱱᱚᱣᱟ ᱢᱟᱱᱮ ᱦᱤᱡᱩᱜ ᱠᱟᱱ ᱛᱟᱦᱮᱱᱟ, ᱠᱚᱯᱤᱨᱟᱭᱤᱴ ᱠᱞᱮᱢ ᱵᱟ ᱥᱴᱨᱟᱭᱤᱠ ᱦᱚᱸ ᱦᱮᱡ ᱵᱟᱲᱟᱣ ᱠᱟᱱᱟ᱾ ᱛᱚ ᱚᱱᱟᱛᱮᱧ ᱢᱮᱱᱫᱟ ᱪᱮᱫ ᱡᱮ ᱠᱚᱯᱤ ᱫᱚ ᱵᱟᱵᱚᱱ ᱠᱚᱯᱤ ᱢᱟ, ᱱᱤᱡᱮ ᱛᱮᱵᱚᱱ ᱛᱮᱭᱟᱨᱟ᱾ ᱮᱠᱫᱚᱢ, ᱚᱱᱟᱜᱤᱧ ᱢᱮᱱᱫᱟ᱾ ᱟᱨ ᱮᱦᱚᱵ ᱨᱮ ᱠᱷᱟᱹᱞᱤ ᱤᱧ ᱦᱚᱧ ᱟᱸᱡᱚᱢ ᱟᱠᱟᱫ ᱛᱟᱦᱮᱱᱟ ᱡᱮ ᱰᱤᱡᱮ ᱚᱵᱤᱱᱟᱥ ᱨᱟᱢᱯᱩᱨ, ᱰᱤᱡᱮ ᱚᱵᱤᱱᱟᱥ ᱨᱟᱢᱯᱩᱨ, ᱰᱤᱡᱮ ᱚᱵᱤᱱᱟᱥ ᱨᱟᱢᱯᱩᱨ, ᱟᱨ ᱛᱮᱦᱮᱧ ᱤᱧ ᱥᱟᱶ ᱤᱧ ᱦᱮᱡ ᱟᱠᱟᱱᱟᱹᱧ᱾ ᱡᱚᱦᱟᱨ, ᱟᱯᱮ ᱥᱟᱱᱟᱢ ᱦᱚᱲ ᱠᱚᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱫᱤᱥᱚᱢ ᱠᱷᱚᱵᱚᱨ ᱤᱭᱩᱴᱤᱭᱩᱵ ᱪᱮᱱᱮᱞ ᱨᱮ᱾ ᱟᱨ ᱛᱮᱦᱮᱧ ᱵᱚᱱ ᱦᱮᱡ ᱟᱠᱟᱱᱟ ᱢᱤᱫᱴᱟᱝ ᱢᱟᱨᱟᱝ ᱫᱟᱫᱟ ᱴᱷᱮᱡ᱾ ᱢᱟᱱᱮ ᱱᱩᱭ ᱢᱟᱨᱟᱝ ᱫᱟᱫᱟ ᱟᱯᱮ ᱟᱸᱡᱚᱢ ᱟᱠᱟᱫᱮᱭᱟ ᱯᱮ, ᱯᱷᱤᱞᱤᱝᱥ ᱠᱟᱱᱟ ᱯᱮ, ᱟᱨ ᱱᱩᱭᱟᱜ ᱨᱩ ᱥᱟᱰᱮ ᱛᱮ ᱟᱯᱮ ᱮᱱᱮᱡ ᱛᱷᱟᱠᱟᱣ ᱟᱠᱟᱱᱟ ᱟᱨ ᱨᱟᱹᱥᱠᱟᱹ ᱛᱷᱟᱠᱟᱣ ᱟᱠᱟᱱᱟ ᱯᱮ᱾ ᱮᱱᱠᱷᱟᱱ ᱚᱱᱠᱟᱱ ᱨᱟᱹᱥᱠᱟᱹ ᱛᱟᱞᱟᱨᱮ ᱟᱵᱚ ᱪᱮᱫ ᱞᱮᱠᱟᱛᱮ ᱨᱟᱹᱥᱠᱟᱹ ᱦᱚᱪᱚ ᱟᱠᱟᱫ ᱵᱚᱱᱟ, ᱚᱱᱟ ᱦᱩᱱᱟᱹᱨ ᱜᱮ, ᱚᱱᱟ ᱮᱠᱥᱯᱟᱨᱴ ᱜᱮᱵᱚᱱ ᱟᱸᱡᱚᱢᱮᱭᱟ ᱱᱩᱭ᱾ ᱱᱩᱭ ᱫᱟᱫᱟ ᱴᱷᱮᱱ ᱠᱷᱚᱱ ᱜᱮᱵᱚᱱ ᱟᱸᱡᱚᱢ ᱠᱟᱜ ᱞᱮᱜᱮ ᱡᱮ ᱪᱮᱫ, ᱢᱟᱱᱮ ᱪᱮᱫ ᱮ ᱠᱟᱹᱢᱤᱭᱟ᱾ ᱢᱟᱲᱟᱝ ᱚᱱᱟ ᱵᱚᱱ ᱠᱩᱞᱤ ᱠᱟᱜ ᱞᱮᱜᱮ, ᱫᱟᱫᱟ ᱟᱢ ᱪᱮᱫ ᱮᱢ ᱠᱟᱹᱢᱤᱭᱟ? ᱡᱚᱦᱟᱨ ᱜᱮ, ᱤᱧᱟᱹᱜ ᱧᱩᱛᱩᱢ ᱜᱮ ᱢᱟᱱᱮ ᱚᱵᱤᱱᱟᱥ ᱢᱟᱨᱰᱤ, ᱡᱚᱛᱚ ᱦᱚᱲ ᱯᱮ ᱰᱤᱡᱮ ᱚᱵᱤᱱᱟᱥ ᱧᱩᱛᱩᱢ ᱛᱮᱯᱮ ᱵᱟᱲᱟᱭᱟ᱾ ᱟᱨ ᱤᱧ ᱫᱚ ᱢᱤᱭᱩᱡᱤᱠ ᱠᱚᱧ ᱵᱮᱱᱟᱣ ᱵᱟᱲᱟᱭᱟ᱾ ᱟᱵᱚᱣᱟᱜ ᱱᱚᱜᱼᱚᱭ ᱥᱮᱨᱮᱧ ᱠᱚ, ᱡᱮᱢᱚᱱ ᱯᱮ ᱟᱸᱡᱚᱢ ᱠᱟᱜᱼᱟ, ᱯᱩᱥᱯᱟ ᱨᱟᱡᱽ, ᱛᱟᱨᱯᱚᱨ ᱱᱚᱛᱮ ᱵᱟᱫᱟᱢ ᱵᱟᱫᱟᱢ, ᱟᱨᱦᱚᱸ ᱱᱚᱛᱮ ᱴᱩᱭᱞᱟᱹ ᱥᱟᱹᱫᱷᱩ ᱵᱟᱵᱟ ᱥᱮᱨᱮᱧ, ᱟᱨᱦᱚᱸ ᱟᱭᱢᱟ ᱰᱷᱮᱨ ᱢᱮᱱᱟᱜᱼᱟ, ᱵᱷᱚᱸᱰᱟ ᱠᱟᱭᱨᱟ ᱠᱚ, ᱱᱤᱭᱟᱹ ᱠᱚᱫᱚ ᱤᱧ ᱜᱤᱧ ᱵᱮᱱᱟᱣ ᱠᱟᱜᱼᱟ᱾ ᱱᱚᱜᱼᱚᱭ ᱥᱴᱩᱰᱤᱭᱳ ᱛᱤᱧ, ᱡᱚᱛᱚ ᱦᱚᱲ ᱯᱮ ᱵᱟᱲᱟᱭ ᱜᱮᱭᱟ ᱯᱮ᱾ ᱛᱚ ᱱᱚᱣᱟ ᱥᱴᱩᱰᱤᱭᱳ ᱯᱮ ᱧᱮᱞᱮᱫ ᱠᱟᱱ ᱜᱮᱭᱟ, ᱟᱨ ᱱᱚᱰᱮ ᱟᱹᱰᱤ ᱜᱟᱱ ᱛᱟᱹᱨᱭᱟᱹ ᱦᱚᱸ ᱢᱮᱱᱟᱜ ᱛᱟᱭᱟ᱾ ᱱᱚᱰᱮ ᱱᱚᱜᱼᱚᱭ ᱯᱮ ᱧᱮᱞᱮᱫ ᱠᱟᱱᱟ, ᱱᱤᱭᱟᱹ ᱛᱟᱹᱨᱭᱟᱹ ᱛᱮᱦᱚᱸ ᱟᱡ ᱜᱮ ᱡᱚᱛᱚ ᱤᱭᱟᱹᱭᱟ, ᱟᱨᱦᱚᱸ ᱥᱴᱟᱯ ᱦᱮᱱᱟᱜ ᱠᱚ ᱛᱟᱭᱟ᱾ ᱛᱤᱨᱭᱳ ᱠᱚᱫᱚ ᱡᱟᱥᱴ ᱠᱷᱟᱹᱞᱤ ᱴᱨᱟᱭ ᱦᱩᱭᱩᱜ ᱠᱟᱱᱟ ᱱᱤᱭᱟᱹ ᱠᱚᱫᱚ᱾ ᱥᱴᱟᱯ ᱟᱨᱦᱚᱸ ᱢᱮᱱᱟᱜ ᱠᱚ ᱛᱟᱭᱟ᱾ ᱦᱮᱸ, ᱚᱱᱟ ᱠᱚᱫᱚ ᱢᱮᱱᱟᱜ ᱠᱚᱣᱟ᱾ ᱟᱡ ᱢᱚᱛᱚᱡ ᱫᱚ ᱵᱟᱹᱱᱩᱜᱼᱟ᱾ ᱫᱟᱫᱩ ᱛᱟᱠᱚ ᱢᱮᱱᱟᱜ ᱠᱚᱣᱟ, ᱩᱱᱠᱩ ᱠᱚ ᱚᱨᱚᱝ ᱵᱟᱲᱟᱭᱟ, ᱦᱤᱡᱩᱜ ᱟᱠᱚ᱾ ᱟᱪᱪᱷᱟ, ᱫᱟᱫᱟ, ᱟᱢ ᱱᱚᱜᱼᱚᱭ ᱱᱤᱭᱟᱹ ᱠᱟᱹᱢᱤ ᱦᱚᱨᱟ, ᱢᱟᱱᱮ, ᱪᱤᱠᱟᱛᱮᱢ ᱮᱦᱚᱵ ᱠᱮᱫᱟ? ᱢᱟᱱᱮ, ᱪᱤᱠᱟᱛᱮᱢ ᱜᱩᱱᱟᱹᱱ ᱧᱟᱢ ᱠᱮᱫᱟ? ᱟᱵᱚ ᱱᱤᱭᱟᱹ ᱠᱚᱨᱮᱱ ᱩᱛᱛᱚᱨ ᱵᱚᱝᱜᱚ ᱨᱮᱱ ᱥᱮ ᱵᱟᱝ ᱫᱚᱠᱠᱷᱤᱱ ᱵᱚᱝᱜᱚ ᱨᱮᱱ, ᱢᱟᱞᱫᱟ ᱠᱚᱨᱮᱱ ᱠᱚᱢ ᱧᱮᱞ ᱠᱚᱣᱟ, ᱰᱩᱢᱠᱟᱹ ᱥᱮᱫ ᱠᱚ ᱪᱟᱞᱟᱜᱼᱟ, ᱰᱩᱢᱠᱟᱹ ᱠᱷᱚᱱ ᱠᱚ ᱵᱮᱱᱟᱣ ᱟᱹᱜᱩᱭᱟ ᱠᱚ, ᱞᱟᱹᱴᱩ ᱞᱟᱹᱴᱩ ᱢᱤᱭᱩᱡᱤᱠ ᱵᱟᱞᱟ ᱦᱮᱱᱟᱜ ᱠᱚᱣᱟ᱾ ᱛᱚ ᱟᱢ ᱪᱤᱠᱟᱛᱮᱢ ᱮᱦᱚᱵ ᱠᱮᱫᱟ ᱡᱮ ᱱᱚᱰᱮ, ᱢᱟᱱᱮ, ᱨᱟᱭᱜᱚᱸᱡᱽ ᱨᱮ ᱱᱚᱰᱮᱧ ᱮᱦᱚᱵ ᱞᱮᱠᱷᱟᱱ ᱤᱧ ᱱᱚᱝᱠᱟᱱᱟᱜ ᱠᱟᱹᱢᱤᱧ ᱧᱟᱢᱟ? ᱚᱱᱠᱟ ᱢᱟ ᱦᱩᱫᱤᱥ ᱵᱟᱝ ᱛᱟᱦᱮᱸ ᱠᱟᱱᱟ ᱚᱱᱠᱟ ᱫᱚ᱾ ᱟᱨ ᱤᱧ ᱨᱮᱱ ᱜᱟᱛᱮ ᱠᱚᱲᱟᱭ ᱛᱟᱦᱮᱸ ᱠᱟᱱᱟ ᱢᱤᱫᱴᱟᱝ, ᱱᱟᱱᱩ ᱦᱟᱸᱥᱫᱟ, ᱧᱮᱞ ᱫᱟᱲᱮ ᱠᱟᱱᱟ ᱯᱮ, ᱠᱮᱢᱮᱨᱟᱢᱮᱱ ᱠᱟᱱᱟᱭ᱾ ᱠᱮᱢᱮᱨᱟᱢᱮᱱ, ᱡᱟᱦᱟᱸᱭ ᱠᱮᱢᱮᱨᱟᱭᱮᱫ ᱠᱟᱱᱟ᱾ ᱦᱮᱸ, ᱩᱱᱠᱩ ᱥᱟᱛᱮ ᱜᱮ ᱢᱟᱱᱮᱧ ᱜᱟᱛᱮ ᱵᱟᱲᱟᱭ ᱠᱟᱱ ᱛᱟᱦᱮᱱᱟ᱾ ᱩᱱᱠᱩ ᱟᱵᱟᱨ ᱩᱱᱠᱩᱣᱟᱜ ᱚᱨᱠᱮᱥᱴᱨᱟ ᱴᱤᱢ ᱢᱮᱱᱟᱜᱼᱟ ᱛᱚ, ᱛᱚ ᱩᱱᱠᱩ ᱥᱟᱛᱮ ᱜᱮ ᱩᱪᱩᱨ ᱩᱪᱩᱨ ᱛᱮ, ᱛᱚ ᱤᱧ ᱴᱷᱮᱱ ᱦᱚᱸ ᱠᱚᱢᱯᱤᱭᱩᱴᱟᱨ ᱛᱟᱦᱮᱸ ᱠᱟᱱᱟ, ᱰᱤᱡᱮᱧ ᱵᱮᱱᱟᱣ ᱠᱟᱱ ᱛᱟᱦᱮᱱᱟ, ᱚᱱᱟᱛᱮᱧ ᱢᱮᱱᱫᱟ ᱴᱷᱤᱠ ᱜᱮᱭᱟ ᱪᱚᱞᱚ, ᱤᱧ ᱦᱚᱧ ᱨᱮᱠᱚᱨᱰ ᱞᱟᱜᱟᱭᱟ ᱪᱮᱫ ᱞᱮᱠᱟ ᱦᱩᱭᱩᱜ ᱠᱟᱱᱟ᱾ ᱛᱚ ᱯᱟᱹᱦᱤᱞᱤᱧ ᱨᱮᱠᱚᱨᱰ ᱠᱮᱫᱟ ᱡᱚᱭᱚᱱᱛᱚᱣᱟᱜ ᱥᱮᱨᱮᱧ, ᱡᱚᱭᱚᱱᱛᱚ ᱫᱟ᱾ ᱛᱚ ᱩᱱᱤᱭᱟᱜ ᱡᱷᱤᱞᱢᱤᱞ ᱥᱮᱨᱮᱧ ᱟᱹᱰᱤ ᱠᱟᱡᱟᱠ ᱦᱤᱴ ᱮᱱᱟ, ᱚᱱᱟ ᱡᱚᱛᱚ ᱦᱚᱲ ᱠᱚ ᱢᱮᱱᱫᱟ ᱵᱟᱝ ᱦᱩᱭᱩᱜᱼᱟ, ᱚᱱᱟᱛᱮ ᱟᱨᱦᱚᱸᱧ ᱠᱩᱨᱩᱢᱩᱴᱩ ᱠᱮᱫᱟ᱾ ᱛᱚ ᱱᱚᱜᱼᱚᱭ ᱡᱟᱜᱮ ᱱᱟᱥᱮᱱᱟᱜ ᱟᱹᱣᱲᱤ ᱥᱟᱹᱣᱲᱤ ᱯᱮ ᱟᱸᱡᱚᱢ ᱧᱟᱢ ᱮᱫᱟ ᱡᱟᱜᱮ ᱱᱟᱥᱮᱱᱟᱜ᱾ ᱟᱪᱪᱷᱟ, ᱫᱟᱫᱟ, ᱢᱤᱫᱴᱮᱡ ᱠᱟᱛᱷᱟ, ᱟᱢ ᱡᱚᱠᱷᱚᱱ ᱦᱚᱲᱟᱜ ᱥᱮᱨᱮᱧ ᱮᱢ ᱰᱤᱡᱮ ᱠᱟᱱ ᱛᱟᱦᱮᱱᱟ, ᱡᱟᱦᱟᱱᱟᱜ ᱟᱢ ᱴᱷᱮᱱ ᱚᱵᱡᱮᱠᱥᱚᱱ ᱦᱤᱡᱩᱜ ᱠᱟᱱ ᱛᱟᱦᱮᱱᱟ? ᱦᱮᱸ, ᱦᱤᱡᱩᱜ ᱫᱚ ᱦᱤᱡᱩᱜ ᱠᱟᱱ ᱛᱟᱦᱮᱱᱟ ᱚᱱᱠᱟ ᱫᱚ᱾ ᱢᱟᱱᱮ ᱦᱤᱡᱩᱜ ᱠᱟᱱ ᱛᱟᱦᱮᱱᱟ᱾ ᱦᱮᱸ, ᱠᱚᱯᱤᱨᱟᱭᱤᱴ ᱠᱞᱮᱢ ᱵᱟ ᱥᱴᱨᱟᱭᱤᱠ ᱦᱚᱸ ᱦᱮᱡ ᱵᱟᱲᱟᱣ ᱠᱟᱱᱟ᱾ ᱛᱚ ᱚᱱᱟᱛᱮᱧ ᱢᱮᱱᱫᱟ ᱪᱮᱫ ᱡᱮ ᱠᱚᱯᱤ ᱫᱚ ᱵᱟᱵᱚᱱ ᱠᱚᱯᱤ ᱢᱟ, ᱱᱤᱡᱮ ᱛᱮᱵᱚᱱ ᱛᱮᱭᱟᱨᱟ᱾ ᱮᱠᱫᱚᱢ, ᱚᱱᱟᱜᱤᱧ ᱢᱮᱱᱫᱟ᱾ ᱟᱨ ᱡᱚᱛᱚ ᱠᱷᱚᱡ ᱢᱟᱲᱟᱝ ᱤᱧ ᱞᱟᱹᱭ ᱟᱯᱮ ᱠᱟᱱᱟ, ᱮᱦᱚᱵ ᱨᱮ ᱠᱷᱟᱹᱞᱤ ᱤᱧ ᱦᱚᱧ ᱟᱸᱡᱚᱢ ᱟᱠᱟᱫ ᱛᱟᱦᱮᱱᱟ ᱡᱮ ᱰᱤᱡᱮ ᱚᱵᱤᱱᱟᱥ ᱨᱟᱢᱯᱩᱨ, ᱰᱤᱡᱮ ᱚᱵᱤᱱᱟᱥ ᱨᱟᱢᱯᱩᱨ, ᱰᱤᱡᱮ ᱚᱵᱤᱱᱟᱥ ᱨᱟᱢᱯᱩᱨ᱾ ᱟᱨ ᱛᱤᱦᱤᱧ ᱤᱧ ᱥᱚᱭᱚᱝ ᱤᱧ ᱦᱮᱡ ᱟᱠᱟᱱᱟᱹᱧ ᱟᱨ ᱱᱚᱣᱟ ᱥᱴᱩᱰᱤᱭᱳ ᱨᱮᱜᱮ, ᱟᱨ ᱟᱹᱰᱤ ᱜᱟᱱ ᱜᱮ ᱤᱧ ᱦᱚᱧ ᱠᱩᱨᱩᱢᱩᱴᱩ ᱠᱮᱫᱟ, ᱨᱮᱠᱚᱨᱰᱤᱝ ᱞᱤᱧ ᱪᱮᱥᱴᱟ ᱞᱮᱫ ᱤᱧ ᱥᱮᱨᱮᱧ ᱞᱟᱹᱜᱤᱫ, ᱢᱮᱱᱠᱷᱟᱱ ᱤᱧ ᱚᱱᱟ ᱵᱤᱴ ᱥᱚᱸᱜᱮ ᱛᱮ ᱵᱟᱹᱧ ᱫᱟᱲᱮᱭᱟᱜ ᱠᱟᱱᱟ᱾ ᱟᱫᱚ ᱦᱤᱡᱩᱜ ᱠᱟᱱ ᱫᱤᱱ ᱨᱮ ᱦᱚᱭᱛᱳᱧ ᱫᱟᱲᱮᱭᱟᱜᱼᱟ ᱱᱟᱦᱟᱜ᱾ ᱛᱚ ᱟᱹᱰᱤ ᱨᱟᱹᱥᱠᱟᱹ ᱡᱮ ᱢᱤᱫᱴᱮᱱ ᱰᱤᱡᱮ ᱨᱮᱭᱟᱜ ᱠᱩᱠᱢᱩ ᱫᱚᱦᱚ ᱠᱟᱛᱮ ᱛᱮᱦᱤᱧ ᱱᱩᱱᱟᱹᱜ ᱢᱟᱨᱟᱝ ᱢᱤᱫᱴᱮᱱ ᱥᱴᱩᱰᱤᱭᱳ ᱢᱟᱱᱮ ᱵᱮᱱᱟᱣ, ᱱᱚᱣᱟ ᱢᱤᱫᱴᱮᱱ ᱟᱵᱚ ᱥᱟᱱᱛᱟᱲ ᱵᱚᱭᱦᱟ ᱠᱚᱴᱷᱮᱱ ᱢᱤᱫᱴᱮᱱ ᱟᱹᱰᱤ ᱞᱟᱹᱴᱩ ᱠᱩᱠᱢᱩ ᱯᱩᱨᱟᱹᱣ ᱞᱮᱠᱟᱱᱟᱜ ᱠᱟᱛᱷᱟ ᱠᱟᱱᱟ᱾ ᱟᱫᱚ ᱱᱚᱝᱠᱟ ᱜᱮ ᱦᱩᱰᱤᱧ ᱢᱟᱪᱷᱟ ᱮᱦᱚᱵ ᱛᱟᱵᱚᱱ ᱯᱮ, ᱢᱮᱱᱠᱷᱟᱱ ᱠᱩᱠᱢᱩ ᱫᱚ ᱞᱟᱹᱴᱩ ᱜᱮ ᱫᱚᱦᱚ ᱠᱟᱛᱮ ᱚᱵᱤᱱᱟᱥ ᱫᱟᱫᱟ ᱞᱮᱠᱟ ᱜᱮ ᱛᱮᱦᱤᱧ ᱞᱟᱹᱴᱩ ᱠᱩᱠᱢᱩ ᱯᱩᱨᱟᱹᱣ ᱯᱮ᱾ ᱠᱟᱹᱴᱤᱡ ᱠᱩᱠᱢᱩ, ᱢᱟᱱᱮ ᱞᱟᱹᱴᱩ ᱠᱩᱠᱢᱩ ᱫᱚᱦᱚᱭ ᱛᱟᱵᱚᱱ ᱯᱮ, ᱠᱟᱹᱴᱤᱡ ᱠᱷᱚᱱ ᱮᱦᱚᱵ ᱛᱟᱵᱚᱱ ᱯᱮ, ᱟᱨ ᱚᱱᱟ ᱞᱟᱹᱴᱩ ᱠᱩᱠᱢᱩ ᱠᱟᱹᱴᱤᱡ ᱠᱟᱹᱴᱤᱡ ᱛᱮ, ᱠᱟᱹᱴᱤᱡ ᱠᱟᱹᱴᱤᱡ ᱛᱮ ᱠᱤᱱᱛᱩ ᱢᱤᱫᱴᱮᱱ ᱠᱟᱛᱷᱟᱧ ᱢᱮᱱᱟ ᱚᱱᱠᱟ, ᱡᱮ ᱱᱤᱭᱟᱹ ᱠᱚ ᱠᱟᱹᱢᱤ ᱠᱟᱱᱟ, ᱢᱤᱫ ᱠᱳᱱᱳ ᱯᱟᱭᱥᱟ ᱞᱟᱹᱜᱤᱫ ᱦᱚᱸ ᱵᱟᱹᱧ ᱠᱚᱨᱟᱣ ᱞᱮᱫᱟ, ᱢᱟᱱᱮ ᱡᱚᱠᱷᱚᱱ ᱤᱧ ᱵᱤᱜᱤᱱᱤᱝ ᱡᱚᱠᱷᱚᱱ ᱥᱠᱨᱮᱪ ᱠᱚᱧ ᱥᱩᱨᱩ ᱟᱠᱟᱫᱟ, ᱯᱟᱭᱥᱟ ᱞᱟᱹᱜᱤᱫ ᱫᱚ ᱵᱟᱝ, ᱱᱤᱭᱟᱹ ᱫᱚ ᱟᱭᱢᱟ ᱥᱚᱢᱚᱭ ᱮᱢ ᱦᱩᱭ ᱠᱟᱱᱟ᱾ ᱛᱚ ᱚᱱᱟᱛᱤᱧ ᱢᱮᱱᱫᱟ, ᱪᱮᱫ ᱟᱯᱮ ᱥᱮ ᱱᱤᱭᱟᱹ ᱯᱮ ᱠᱚᱨᱟᱣᱟ, ᱢᱤᱫ ᱵᱟᱨ ᱫᱤᱱ ᱫᱚ ᱟᱞᱚ, ᱱᱤᱭᱟᱹ ᱫᱚ ᱮᱠᱫᱚᱢ ᱡᱩᱫᱤ ᱯᱮ ᱠᱚᱨᱟᱣ ᱞᱮᱠᱷᱟᱡ ᱮᱠᱫᱚᱢ ᱜᱮᱨ ᱵᱤᱫ ᱛᱟᱦᱮᱱ ᱯᱮ, ᱮᱠᱫᱚᱢ ᱢᱤᱫ ᱫᱤᱱ ᱫᱚ ᱚᱵᱚᱥᱥᱳᱭ ᱥᱟᱠᱥᱮᱥ ᱦᱩᱭᱩᱜ ᱜᱮᱭᱟ, ᱚᱵᱚᱥᱥᱳᱭ ᱦᱩᱭᱩᱜ ᱜᱮᱭᱟ᱾ ᱮᱠᱫᱚᱢ, ᱮᱠᱫᱚᱢ, ᱮᱠᱫᱚᱢ᱾ ᱤᱧ ᱦᱚᱸ ᱚᱱᱟᱜᱤᱧ ᱜᱩᱱᱟᱹᱱ ᱟᱠᱟᱱᱟ, ᱚᱱᱟᱛᱮ ᱛᱮᱦᱮᱧ ᱤᱧ ᱦᱚᱧ ᱦᱮᱡ ᱞᱮᱱᱟ ᱥᱮᱨᱮᱧ ᱢᱮᱱᱛᱮ, ᱢᱮᱱᱠᱷᱟᱱ ᱥᱮᱨᱮᱧ ᱤᱧ ᱵᱟᱹᱧ ᱫᱟᱲᱮᱭᱟᱜ ᱠᱟᱱᱟ, ᱟᱹᱰᱤ ᱠᱩᱨᱩᱢᱩᱴᱩ ᱠᱟᱛᱮ ᱨᱮᱦᱚᱸ᱾ ᱟᱫᱚ ᱟᱹᱰᱤ ᱨᱟᱹᱥᱠᱟᱹ ᱠᱟᱛᱷᱟ ᱫᱚ ᱱᱚᱣᱟ ᱠᱟᱱᱟ ᱡᱮ ᱞᱟᱹᱴᱩ ᱠᱩᱠᱢᱩ ᱵᱚᱱ ᱫᱚᱦᱚᱭ ᱢᱟ, ᱢᱮᱱᱠᱷᱟᱱ ᱠᱟᱹᱴᱤᱡ ᱠᱷᱚᱡ ᱵᱚᱱ ᱮᱦᱚᱵ ᱢᱟ ᱟᱨ ᱚᱱᱟ ᱞᱟᱹᱴᱩ ᱠᱩᱠᱢᱩ ᱠᱟᱹᱴᱤᱡ ᱠᱟᱹᱴᱤᱡ ᱛᱮᱵᱚᱱ ᱯᱩᱨᱟᱹᱣ ᱢᱟ᱾ ᱢᱟ ᱮᱱᱠᱷᱟᱱ ᱱᱚᱝᱠᱟ ᱜᱮ ᱧᱮᱞ ᱛᱮᱜᱮ ᱛᱟᱦᱮᱱ ᱛᱟᱵᱚᱱ ᱯᱮ᱾ ᱟᱨ ᱡᱟᱦᱟᱸ ᱯᱮ ᱟᱸᱡᱚᱢ ᱠᱮᱫᱟ ᱯᱩᱥᱯᱟᱨᱟᱡᱽ ᱡᱷᱩᱠᱮᱜᱟ ᱱᱟᱦᱤ, ᱥᱮᱨᱮᱧ ᱮ ᱮᱢ ᱠᱟᱣᱫᱟ ᱵᱷᱚᱸᱰᱟ ᱠᱟᱭᱨᱟ, ᱚᱱᱟ ᱥᱮᱨᱮᱧ ᱨᱮ, ᱥᱚᱨᱤ, ᱥᱮᱨᱮᱧ ᱫᱚ ᱵᱟᱭ ᱮᱢ ᱠᱟᱣᱫᱟ, ᱥᱮᱨᱮᱧ ᱨᱮ ᱢᱤᱭᱩᱡᱤᱠ ᱮ ᱮᱢ ᱠᱟᱣᱫᱟ᱾ ᱟᱨ ᱟᱹᱰᱤ ᱢᱚᱡᱽ ᱢᱚᱡᱽ, ᱟᱨ ᱵᱟᱫᱟᱢ ᱵᱟᱫᱟᱢ, ᱢᱟᱱᱮ ᱡᱟᱦᱟᱸ ᱴᱚᱯ 10 2024, 25, 23 ᱨᱮᱦᱚᱸ ᱡᱟᱦᱟᱸ ᱛᱟᱦᱮᱸ ᱠᱟᱱᱟ, ᱮᱠᱫᱚᱢ ᱢᱚᱡᱽ ᱠᱷᱚᱡ ᱢᱚᱡᱽ᱾ ᱢᱟᱱᱮ ᱱᱚᱝᱠᱟ ᱫᱚ ᱰᱩᱢᱠᱟᱹ ᱠᱷᱚᱱ ᱦᱚᱸ ᱵᱟᱝ ᱨᱤᱞᱤᱡᱽ ᱟᱠᱟᱱ ᱛᱟᱦᱮᱸ ᱱᱚᱝᱠᱟᱱᱟᱜ ᱢᱤᱭᱩᱡᱤᱠ᱾ ᱟᱨ ᱟᱵᱚ ᱵᱟᱨᱤᱯᱟᱫᱟ, ᱩᱲᱤᱥᱥᱟ, ᱚᱸᱰᱮ ᱠᱷᱚᱱ ᱦᱚᱸ ᱵᱟᱝ ᱨᱤᱞᱤᱡᱽ ᱟᱠᱟᱱᱟ ᱱᱚᱝᱠᱟᱱᱟᱜ ᱢᱤᱭᱩᱡᱤᱠ᱾ ᱛᱚ ᱚᱱᱟ ᱠᱚᱨᱮ ᱠᱷᱚᱱ ᱦᱚᱸ ᱫᱟᱫᱟ ᱦᱚᱭᱛᱳ ᱠᱚᱞ ᱦᱮᱡ ᱟᱢ ᱠᱟᱱᱟ ᱪᱮᱫ ᱡᱮ ᱟᱢ ᱩᱱᱟᱹᱜ ᱢᱚᱡᱽ ᱢᱤᱭᱩᱡᱤᱠ ᱥᱮ ᱚᱱᱠᱟᱱᱟᱜ ᱢᱤᱭᱩᱡᱤᱠ ᱪᱤᱠᱟᱛᱮᱢ ᱮᱢ ᱮᱫᱟ? ᱢᱤᱭᱩᱡᱤᱠ ᱠᱚ ᱮᱢ ᱵᱟᱲᱟ ᱟᱠᱟᱫ ᱠᱚᱣᱟ, ᱮᱢ ᱵᱟᱲᱟ ᱟᱠᱟᱫ ᱠᱚᱣᱟ ᱢᱤᱭᱩᱡᱤᱠ, ᱵᱷᱳᱠᱟᱞ ᱠᱚ ᱠᱩᱞ ᱵᱟᱲᱟ ᱟᱠᱟᱫᱼᱟ᱾ ᱟᱪᱪᱷᱟ, ᱟᱪᱪᱷᱟ᱾ ᱟᱭᱢᱟ ᱦᱚᱲ ᱜᱮ ᱢᱮᱱᱟᱜ ᱠᱚᱣᱟ᱾ ᱵᱟᱨᱤᱯᱟᱫᱟ ᱠᱷᱚᱱ? ᱦᱮᱸ᱾ ᱵᱟᱨᱤᱯᱟᱫᱟ ᱯᱮ ᱟᱸᱡᱚᱢᱮᱫ ᱠᱟᱱ ᱜᱮᱭᱟ, ᱵᱟᱲᱟᱭ ᱜᱮᱭᱟ ᱯᱮ, ᱢᱟᱱᱮ ᱟᱵᱚ ᱥᱟᱱᱛᱟᱞᱤ ᱤᱱᱰᱟᱥᱴᱨᱤ ᱨᱮ ᱡᱚᱛᱚ ᱠᱷᱚᱱ ᱞᱟᱹᱴᱩ ᱮᱠᱴᱟᱨ ᱮᱠᱴᱨᱮᱥ ᱡᱩᱫᱤ ᱢᱮᱱᱟᱜ ᱠᱚ ᱠᱷᱟᱱ, ᱚᱱᱟ ᱫᱚ ᱵᱟᱨᱤᱯᱟᱫᱟ ᱜᱮ, ᱩᱲᱤᱥᱥᱟ ᱨᱮᱭᱟᱜ᱾ ᱛᱚ ᱚᱸᱰᱮ ᱠᱷᱚᱱ ᱦᱚᱸ ᱛᱤᱦᱤᱧ ᱢᱤᱫᱴᱮᱱ ᱟᱵᱚ ᱨᱟᱭᱜᱚᱸᱡᱽ ᱵᱚᱱ ᱢᱮᱱ ᱫᱟᱲᱮᱭᱟᱜᱼᱟ ᱡᱮ ᱩᱱᱠᱩ ᱛᱩᱞᱚᱱᱟ ᱫᱚ ᱰᱮᱡ ᱰᱮᱡ ᱡᱟᱭᱜᱟ ᱠᱟᱱᱟ, ᱢᱮᱱᱠᱷᱟᱱ ᱛᱤᱦᱤᱧ ᱚᱱᱟ ᱰᱮᱡ ᱰᱮᱡ ᱡᱟᱭᱜᱟ ᱜᱮ ᱟᱵᱚᱱᱟᱜ ᱚᱵᱤᱱᱟᱥ ᱫᱟᱫᱟ ᱟᱹᱰᱤ ᱢᱟᱨᱟᱝ ᱡᱟᱭᱜᱟᱭ ᱛᱮᱭᱟᱨ ᱟᱠᱟᱫᱟ᱾ ᱢᱟ ᱵᱚᱭᱦᱟ ᱠᱚ, ᱟᱯᱮ ᱥᱟᱱᱟᱢ ᱦᱚᱲ ᱜᱮ ᱱᱚᱝᱠᱟ ᱜᱮ ᱢᱟᱨᱟᱝ ᱡᱟᱭᱜᱟ ᱛᱮᱭᱟᱨ ᱛᱟᱵᱚᱱ ᱯᱮ ᱟᱯᱮ ᱮᱞᱟᱠᱟ ᱨᱮᱦᱚᱸ᱾ ᱡᱚᱦᱟᱨ ᱜᱮ, ᱤᱧ ᱜᱮ ᱵᱷᱤᱢ ᱥᱚᱨᱮᱱ᱾